ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱮᱛᱚ ᱵᱮᱲᱟ ᱠᱟᱱᱟ, ᱟᱹᱰᱤ ᱩᱥᱛᱟᱹᱨ ᱵᱮᱲᱟ ᱧᱮᱞᱮ ᱠᱟᱹᱱᱟᱹᱧ, ᱵᱮᱲᱟᱭ ᱨᱟᱠᱟᱵ ᱟᱠᱟᱱᱟ᱾ ᱟᱨ ᱱᱤᱛᱚᱜ ᱚᱱᱟᱞᱮ ᱵᱮᱨᱮᱫ ᱠᱟᱱᱟ ᱡᱷᱚᱛᱚ ᱦᱚᱲ᱾ ᱵᱟᱵᱟ ᱛᱟᱹᱠᱤᱱ ᱫᱚ ᱯᱷᱟᱸᱠᱟ ᱥᱮᱫ ᱠᱤᱱ ᱪᱟᱞᱟᱣ ᱠᱟᱱᱟ ᱟᱨ ᱤᱧ ᱫᱚ ᱪᱷᱟᱫᱽ ᱤᱧ ᱦᱮᱡ ᱟᱠᱟᱱᱟ, ᱢᱟᱱᱮ ᱵᱷᱤᱰᱤᱭᱳᱧ ᱟᱨᱟᱢᱵᱷᱚᱭ ᱞᱟᱹᱜᱤᱫ, ᱢᱟᱱᱮ ᱛᱮᱦᱮᱧ ᱫᱚ ᱥᱮᱛᱟᱜ ᱠᱷᱚᱱᱟᱜ ᱜᱮ᱾ ᱟᱨ ᱪᱮᱫ ᱤᱧ ᱞᱟᱹᱭᱟ, ᱱᱚᱜᱼᱚᱭ ᱛᱮᱦᱮᱧ ᱫᱚ ᱱᱚᱜᱼᱚ ᱱᱚᱝᱠᱟ ᱯᱚᱨᱤᱥᱠᱟᱨ ᱟᱠᱟᱥ, ᱟᱹᱰᱤ ᱪᱮᱦᱨᱟ᱾ ᱟᱨ ᱛᱮᱦᱮᱧ ᱫᱚ ᱜᱟᱹᱲᱭᱟᱹ ᱵᱟᱹᱦᱩ ᱠᱩᱲᱤ ᱠᱟᱹᱱᱟᱹᱧ᱾ ᱢᱟᱱᱮ ᱯᱨᱟᱭ ᱜᱮ ᱩᱱᱟᱹᱜ ᱥᱮᱛᱟᱜ ᱫᱚ ᱵᱟᱹᱧ ᱵᱮᱨᱮᱫ ᱜᱮᱭᱟ, ᱢᱟᱡᱷᱮ ᱢᱚᱫᱽᱫᱷᱮ ᱥᱮᱛᱟᱜ ᱨᱮ ᱠᱟᱹᱢᱤ ᱪᱟᱯ ᱡᱩᱫᱤ ᱠᱟᱹᱢᱤ ᱛᱟᱦᱮᱱᱟ ᱛᱚᱵᱮ ᱥᱮᱛᱟᱜ ᱨᱮ, ᱵᱟᱝᱠᱷᱟᱱ ᱫᱚ ᱵᱟᱝ᱾ ᱢᱟᱱᱮ ᱵᱮᱥᱤᱨ ᱵᱷᱟᱜᱽ ᱜᱮ ᱵᱮᱲᱟ ᱠᱟᱛᱮᱫ᱾ ᱢᱟᱱᱮ ᱪᱮᱫ ᱦᱚᱸ ᱵᱟᱠᱚ ᱢᱤᱛᱟᱹᱧ ᱛᱮ ᱵᱷᱟᱜᱮ, ᱵᱟᱝᱠᱷᱟᱱ ᱫᱚ ᱤᱧ ᱫᱚᱠᱚ ᱞᱟᱜᱟ ᱛᱩᱫ ᱠᱤᱧᱟ ᱱᱩᱱᱟᱹᱜ ᱵᱮᱲᱟ ᱵᱮᱨᱮᱫ ᱢᱟᱱᱮ᱾ ᱟᱨ ᱧᱮᱞ ᱫᱟᱯᱮ ᱪᱮᱫ ᱞᱮᱠᱟ ᱢᱮᱫ ᱯᱷᱩᱞᱟᱹᱣ ᱠᱟᱱ ᱛᱤᱧᱟᱹ, ᱫᱚᱢᱮ ᱯᱷᱩᱞᱟᱹᱣ ᱠᱟᱱ ᱛᱤᱧᱟᱹ ᱢᱮᱫ᱾ ᱚᱲᱟᱜ ᱠᱷᱚᱱ ᱛᱩᱫ ᱱᱤᱛᱚᱜ ᱞᱟᱡᱟᱣ ᱜᱤᱧ ᱵᱩᱡᱽ ᱮᱫᱟ, ᱚᱱᱠᱟ ᱢᱮᱫ ᱯᱷᱩᱞᱟᱹᱣ ᱠᱟᱱ ᱛᱤᱧᱟᱹ᱾ ᱛᱚ ᱪᱟᱞᱟᱣ ᱞᱮᱱ ᱜᱤᱧ, ᱫᱟᱠᱟ ᱠᱚᱧ ᱪᱚᱸᱫᱟᱭᱟ᱾ ᱟᱨ ᱵᱟᱵᱟ ᱛᱟᱹᱠᱤᱱ ᱫᱚ ᱯᱷᱟᱸᱠᱟ ᱥᱮᱫ ᱠᱤᱱ ᱛᱩᱫ ᱟᱠᱟᱱᱟ, ᱤᱧ ᱱᱤᱛᱚᱜ ᱞᱟᱦᱟ ᱨᱮᱜᱮ᱾ ᱛᱚ ᱪᱟᱞᱟᱣ ᱞᱮᱱ ᱜᱤᱧ, ᱫᱟᱠᱟᱧ ᱪᱚᱸᱫᱟ ᱞᱮᱫ ᱜᱮ᱾ ᱠᱷᱟᱱ ᱛᱤᱱᱟᱹᱜ ᱜᱟᱱ ᱪᱚ ᱱᱟᱜ ᱠᱷᱟᱱ ᱵᱮᱲᱟᱭᱮᱱᱟ, ᱜᱷᱚᱲᱤ ᱦᱚᱸ ᱟᱹᱣᱨᱤᱧ ᱧᱮᱞᱟ, ᱵᱮᱲᱟ ᱨᱟᱠᱟᱵ ᱟᱠᱟᱱᱟ ᱢᱟᱱᱮ ᱵᱮᱲᱟ ᱟᱠᱟᱱᱟ᱾ ᱪᱟᱜ ᱢᱮ, ᱠᱚᱭᱚᱜᱤᱧ ᱠᱟᱱᱟ᱾ ᱯᱷᱳᱱᱮᱢ ᱤᱫᱤᱭᱮᱫ ᱛᱟᱢᱟ? ᱵᱟᱵᱟ ᱟᱡ ᱵᱟᱵᱟᱭ ᱪᱟᱞᱟᱣᱱᱟ ᱵᱟᱡᱟᱨ ᱥᱮᱫ, ᱧᱮᱞ ᱠᱮᱫᱮᱭᱟ ᱯᱮ, ᱢᱟᱱᱮ ᱵᱟᱡᱟᱨ ᱦᱚᱸᱭ ᱪᱟᱞᱟᱣᱱᱟ ᱟᱨ ᱛᱮᱦᱮᱧ ᱫᱚ ᱦᱟᱴ ᱦᱩᱭᱩᱜ ᱠᱟᱱᱟ᱾ ᱛᱚ ᱠᱤᱪᱷᱩ ᱥᱚᱵᱽᱡᱤ ᱠᱚ, ᱟᱹᱞᱩ ᱠᱚᱭ ᱦᱟᱛᱟᱣ ᱟᱹᱜᱩᱭᱟ᱾ ᱟᱨ ᱥᱮᱛᱟᱜ ᱫᱚ ᱥᱮ ᱫᱟᱠᱟ ᱵᱟᱹᱧ ᱪᱚᱸᱫᱟ ᱞᱮᱫᱟ, ᱮᱱᱟᱱᱤᱧ ᱢᱮᱛᱟᱯᱮ ᱠᱟᱱᱟ ᱫᱟᱠᱟᱧ ᱪᱚᱸᱫᱟᱭᱟ, ᱫᱤᱭᱮ ᱚᱱᱟᱧ ᱤᱥᱤᱱ ᱠᱟᱫᱟ, ᱱᱚᱣᱟ ᱜᱮ ᱡᱚᱢ ᱦᱩᱭᱩᱜ ᱠᱟᱱᱟ᱾ ᱟᱨ ᱵᱟᱵᱟ ᱟᱡ ᱵᱟᱵᱟ ᱫᱚ ᱡᱚᱢ ᱠᱟᱛᱮ ᱪᱟᱞᱟᱣᱱᱟ᱾ ᱟᱨ ᱵᱟᱵᱟ ᱟᱨ ᱟᱡ ᱵᱩᱰᱤ ᱫᱚ ᱚᱱᱟ ᱠᱚᱨᱮ ᱠᱤᱱ ᱠᱷᱮᱞ ᱠᱟᱱᱟ, ᱚᱠᱟ ᱠᱚᱨᱮ ᱪᱚ᱾ ᱟᱨ ᱱᱤᱛᱚᱜ ᱫᱟᱠᱟᱧ ᱪᱚᱸᱫᱟ ᱟᱠᱟᱫᱟ ᱟᱨ ᱤᱧ ᱫᱚᱧ ᱡᱚᱢ ᱮᱫᱟ, ᱡᱷᱚᱛᱚ ᱠᱚ ᱡᱚᱢ ᱠᱮᱫᱟ ᱟᱠᱚ ᱫᱚ᱾ ᱤᱧ ᱦᱚᱧ ᱡᱚᱢ ᱛᱮ ᱵᱟᱵᱟᱣᱟᱜ ᱯᱮᱱ ᱠᱚ ᱢᱮᱱᱟᱜ ᱛᱟᱭᱟ, ᱚᱱᱟ ᱠᱚᱧ ᱠᱚᱪᱞᱟᱣ ᱛᱟᱭᱟ᱾ ᱢᱟᱱᱮ ᱟᱹᱰᱤ ᱩᱥᱛᱟᱹᱨ ᱯᱮᱱᱮ ᱞᱚᱦᱚᱫ ᱫᱟᱭ ᱥᱮ, ᱟᱨ ᱛᱤᱱᱟᱹᱜ ᱮ ᱫᱟᱜᱟ ᱩᱱᱟᱹᱜ ᱜᱮ ᱜᱤᱫᱽᱨᱟᱹ ᱠᱚ ᱯᱩᱛᱩᱭᱟ ᱟᱨᱠᱤ᱾ ᱤᱱᱟᱹ ᱦᱚᱛᱮᱡ ᱛᱮ ᱢᱟᱱᱮ ᱫᱤᱱᱟᱹᱢ ᱜᱮ ᱟᱹᱰᱤ ᱩᱥᱛᱟᱹᱨ ᱠᱟᱛᱮ ᱠᱚᱪᱞᱟᱣ ᱦᱩᱭᱩᱜ ᱛᱤᱧᱟᱹ, ᱢᱟᱱᱮ ᱵᱮᱥᱤᱨ ᱵᱷᱟᱜᱽ ᱯᱮᱱ ᱜᱮ, ᱡᱟᱢᱟ ᱫᱚ ᱩᱱᱟᱹᱜ ᱫᱚ ᱵᱟᱝ᱾ ᱛᱚ ᱡᱚᱢ ᱵᱟᱲᱟ ᱞᱮᱫ ᱜᱤᱧ ᱟᱨ ᱠᱚᱪᱞᱟᱣᱤᱧ᱾ ᱢᱟᱥ ᱠᱚᱲᱟ ᱜᱤᱫᱽᱨᱟᱹ ᱧᱮᱞᱮ ᱯᱮ, ᱡᱟᱸᱜᱟ ᱚᱠᱟᱨᱮ ᱫᱚᱦᱚ ᱟᱠᱟᱫ ᱛᱟᱭ᱾ ᱮᱭ, ᱮᱭ! ᱦᱟᱸᱰᱮ ᱚᱠᱟᱨᱮ ᱞᱟᱫᱮᱭᱮᱫ ᱛᱟᱭ ᱧᱮᱞ ᱛᱟᱭ ᱯᱮ, ᱡᱟᱸᱜᱟ ᱧᱮᱞ ᱛᱟᱭ ᱯᱮ ᱠᱷᱟᱹᱞᱤ᱾ ᱪᱮᱫ ᱞᱮᱠᱟᱭ ᱵᱚᱫᱢᱟᱥᱚᱜ ᱠᱟᱱᱟ᱾ ᱫᱟᱹᱲᱟᱭ ᱥᱮ? ᱛᱟᱦᱞᱮ ᱛᱤᱱᱟᱹᱜ ᱡᱳᱨ ᱵᱚᱫᱢᱟᱥ ᱜᱮ ᱵᱩᱡᱽ ᱯᱮ᱾ ᱢᱟᱱᱮ ᱚᱠᱟ ᱴᱷᱮᱱ ᱡᱟᱸᱜᱟᱭ ᱞᱟᱫᱮᱭᱮᱫ ᱛᱟᱭ ᱛᱮ ᱚᱠᱟᱨᱮ ᱛᱟᱵᱚᱜ ᱞᱟᱹᱜᱤᱫ ᱪᱚᱭ, ᱫᱚᱱ ᱞᱟᱹᱜᱤᱫ ᱪᱚᱭ᱾ ᱮᱭ, ᱮᱭ, ᱮᱭ! ᱫᱮᱞᱟ᱾ ᱩᱱᱤ ᱢᱤᱫᱴᱮᱱ ᱵᱚᱫᱢᱟᱥ, ᱮᱠ ᱱᱟᱢᱵᱟᱨ ᱵᱚᱫᱢᱟᱥ ᱛᱟᱞᱮ ᱟᱞᱮ ᱚᱲᱟᱜ ᱨᱮ, ᱦᱮᱸ ᱥᱮ? ᱵᱚᱫᱢᱟᱥ ᱠᱟᱱᱟᱢ? ᱤᱧ ᱴᱷᱮᱡ ᱠᱚᱭᱚᱜ ᱢᱮ ᱪᱮ, ᱠᱚᱭᱚᱜ ᱢᱮ ᱤᱧ ᱴᱷᱮᱡ᱾ ᱢᱟᱥᱮ, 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 ᱪᱚ, ᱫᱟᱹᱲ ᱢᱮ ᱪᱚ᱾ ᱢᱟᱥᱮ ᱤᱧ ᱴᱷᱮᱡ ᱠᱚᱭᱚᱜ ᱠᱟᱛᱮ ᱞᱟᱹᱭ ᱢᱮ, ᱟᱢ ᱠᱤ ᱵᱚᱫᱢᱟᱥ ᱜᱮᱭᱟᱢ? ᱢᱟᱥᱮ ᱞᱟᱹᱭ ᱢᱮ, ᱵᱚᱫᱢᱟᱥ ᱜᱮᱭᱟᱢ ᱠᱤ? ᱢᱟᱱᱮ ᱡᱟᱸᱜᱟ ᱞᱟᱫᱮ ᱫᱚ ᱟᱢ ᱵᱚᱫᱢᱟᱥ, ᱵᱚᱫᱢᱟᱥ ᱠᱟᱱᱟᱢ᱾ ᱢᱟᱥᱮ, ᱢᱟᱥᱮ ᱧᱮᱞᱮ ᱯᱮ᱾ ᱮᱭ, ᱮᱭ, ᱥᱟᱨᱟ ᱫᱤᱱ ᱵᱚᱫᱢᱟᱥᱤ ᱟᱹᱪᱩᱨᱟ᱾ ᱚᱠᱟᱨᱮ ᱡᱮ ᱴᱷᱤᱠ ᱠᱟᱛᱮ ᱛᱟᱦᱮᱱᱟ, ᱚᱱᱟ ᱨᱮᱱᱟᱜ ᱠᱳᱱᱳ ᱴᱷᱤᱠ ᱴᱷᱤᱠᱟᱹᱱᱟ ᱵᱟᱹᱱᱩᱜ ᱛᱟᱭᱟ᱾ ᱩᱱᱤ ᱪᱤᱠᱟᱹᱭ ᱠᱟᱱᱟ? ᱮᱭ, ᱮᱭ, ᱢᱟᱱᱮ ᱮᱛᱚ ᱪᱮᱥᱴᱟ ᱚᱸᱰᱮ ᱫᱮᱡ ᱞᱟᱹᱜᱤᱫ᱾ ᱵᱟᱵᱟ, ᱟᱡ ᱵᱟᱵᱟ ᱫᱚ ᱦᱟᱴ ᱠᱷᱚᱱ ᱦᱮᱡ ᱠᱟᱛᱮ ᱚᱱᱟ ᱡᱤᱱᱤᱥ ᱠᱚᱭ ᱦᱟᱛᱟᱣ ᱟᱹᱜᱩ ᱠᱟᱫᱟ, ᱢᱟᱱᱮ ᱵᱚᱥᱛᱟ ᱛᱮ ᱦᱟᱛᱟᱣ ᱟᱹᱜᱩ ᱠᱟᱫᱟ ᱟᱨ ᱴᱷᱮᱠᱟ ᱨᱤᱧ ᱵᱟᱜᱟᱣ ᱠᱟᱜ ᱠᱟᱱᱟ᱾ ᱟᱨ ᱪᱮᱫ ᱤᱧ ᱢᱮᱛᱟ ᱯᱮᱭᱟ, ᱱᱤᱭᱟᱹ ᱵᱷᱤᱰᱤᱭᱳ ᱫᱚ ᱥᱮ ᱟᱹᱰᱤ ᱫᱤᱱ ᱞᱟᱦᱟ ᱨᱮᱱᱟᱜ ᱠᱟᱱᱟ, ᱢᱟᱱᱮ ᱟᱹᱰᱤ ᱫᱤᱱ ᱨᱮᱱᱟᱜ ᱜᱮ ᱠᱟᱱ ᱜᱮᱭᱟ᱾ ᱢᱟᱱᱮ ᱵᱟᱹᱧ ᱮᱰᱤᱴ ᱟᱠᱟᱫ ᱛᱮ ᱵᱟᱹᱧ ᱟᱯᱞᱳᱰ ᱟᱠᱟᱫᱟ, ᱠᱟᱨᱚᱱ ᱫᱚ ᱦᱟᱱᱟ ᱱᱚᱣᱟ, ᱦᱟᱱᱟ ᱱᱚᱣᱟ ᱛᱮ ᱠᱟᱹᱢᱤ ᱪᱟᱯ ᱛᱮ ᱵᱟᱹᱧ ᱟᱯᱞᱳᱰ ᱠᱟᱫᱟ᱾ ᱫᱤᱭᱮ ᱚᱱᱟ ᱯᱚᱨᱮ ᱵᱟᱯᱞᱟ ᱚᱲᱟᱜ ᱦᱮᱡ ᱮᱱᱟ, ᱵᱟᱯᱞᱟ ᱚᱲᱟᱜ ᱯᱟᱨᱚᱢ ᱠᱟᱛᱮ ᱱᱚᱜᱼᱚᱭ ᱚᱲᱟᱜ ᱦᱮᱡ ᱟᱠᱟᱱᱟᱞᱤᱧ᱾ ᱛᱟᱨᱯᱚᱨᱮ ᱚᱱᱟ 2-3 ᱫᱤᱱ ᱯᱚᱨᱮ ᱛᱮᱦᱮᱧ ᱱᱟ ᱟᱯᱞᱳᱰ ᱨᱮᱱᱟᱜ ᱥᱚᱢᱚᱭᱤᱧ ᱧᱟᱢ ᱮᱫᱟ, ᱛᱮᱦᱮᱧ ᱤᱧ ᱟᱯᱞᱳᱰᱟ ᱱᱟᱜ ᱠᱷᱟᱱ᱾ ᱟᱨ ᱱᱚᱜᱼᱚᱭ ᱵᱟᱡᱟᱨ ᱠᱷᱚᱱᱮ ᱦᱟᱛᱟᱣ ᱟᱹᱜᱩ ᱠᱟᱫᱟ ᱠᱚᱯᱤ ᱠᱚ, ᱢᱟᱱᱮ ᱵᱩᱡᱽ ᱫᱟᱯᱮ ᱵᱟᱡᱟᱨ ᱦᱟᱴ ᱨᱮ ᱵᱚᱞᱛᱮ ᱠᱟᱹᱴᱤᱡ ᱴᱟᱴᱠᱟ ᱴᱟᱴᱠᱟ ᱧᱟᱢᱚᱜᱼᱟ, ᱟᱨ ᱫᱚᱠᱟᱱ ᱨᱮᱫᱚ 2-3 ᱫᱤᱱ ᱦᱩᱭ ᱠᱚᱜ ᱛᱟᱠᱚᱣᱟ᱾ ᱤᱱᱟᱹ ᱦᱚᱛᱮᱡ ᱛᱮ ᱦᱟᱴ ᱨᱮᱱᱟᱜ ᱜᱮ ᱥᱚᱵᱽᱡᱤ ᱠᱚᱫᱚ ᱵᱷᱟᱜᱮᱭᱟ, ᱢᱟᱱᱮ ᱥᱚᱵᱽᱡᱤ, ᱟᱹᱞᱩ, ᱠᱚᱯᱤ, ᱚᱱᱟ ᱠᱚᱜᱮ ᱟᱨᱠᱤ, ᱱᱚᱣᱟ ᱫᱚ ᱴᱟᱴᱠᱟ ᱴᱟᱴᱠᱟ ᱧᱟᱢᱚᱜᱼᱟ᱾ ᱟᱨ ᱟᱞᱮ ᱫᱚ ᱟᱹᱰᱤ ᱩᱥᱛᱟᱹᱨ ᱠᱟᱛᱮ ᱦᱟᱛᱟᱣ ᱟᱹᱜᱩᱭ ᱛᱟᱞᱮ ᱟᱨᱠᱤ, ᱢᱤᱫᱴᱮᱱ ᱥᱚᱯᱛᱟ ᱨᱮᱱᱟᱜ ᱫᱚ ᱪᱟᱞᱟᱜ ᱛᱟᱞᱮᱭᱟ ᱥᱚᱵᱽᱡᱤ ᱫᱚ᱾ ᱢᱟᱛᱨᱚ ᱯᱮ ᱦᱚᱲ ᱦᱚᱲ ᱱᱤᱛᱚᱜ ᱫᱚ ᱟᱯᱟᱛᱚᱛᱚ, ᱚᱱᱟ ᱛᱮᱜᱮ ᱪᱟᱞᱟᱜ ᱛᱟᱞᱮᱭᱟ᱾ ᱟᱹᱰᱤ ᱠᱤᱪᱷᱩ ᱜᱮ ᱟᱹᱜᱩ ᱠᱟᱫᱟᱭ, ᱯᱷᱩᱞ ᱠᱚᱯᱤ, ᱵᱟᱸᱫᱷᱟ ᱠᱚᱯᱤ, ᱜᱟᱡᱚᱨ, ᱢᱚᱴᱚᱨ, ᱠᱚᱸᱰᱷᱟ, ᱯᱨᱟᱭ ᱢᱤᱫ ᱥᱚᱯᱛᱟ ᱪᱟᱞᱟᱜ ᱛᱟᱞᱮᱭᱟ, ᱢᱤᱫ ᱥᱚᱯᱛᱟ ᱠᱷᱚᱱ ᱦᱚᱸ ᱯᱟᱨᱚᱢ ᱱᱟᱜ ᱠᱷᱟᱱ ᱦᱩᱭᱩᱜ ᱛᱟᱞᱮᱭᱟ᱾ ᱟᱨ ᱟᱞᱮ ᱫᱚ ᱯᱨᱟᱭ ᱜᱮ ᱢᱟᱱᱮ ᱰᱷᱮᱨ ᱫᱤᱱ ᱨᱮᱱᱟᱜ ᱜᱮᱞᱮ ᱦᱟᱛᱟᱣ ᱠᱟᱜᱼᱟ, ᱠᱟᱨᱚᱱ ᱫᱚ ᱚᱠᱚᱭ ᱛᱟᱞᱟᱨᱮ ᱵᱟᱡᱟᱨᱮ ᱪᱟᱞᱟᱜᱼᱟ ᱱᱟᱜ ᱠᱷᱟᱱ, ᱤᱱᱟᱹ ᱦᱚᱛᱮᱡ ᱛᱮ ᱦᱟᱛᱟᱣ ᱠᱟᱜᱼᱟ ᱞᱮ ᱢᱤᱫ ᱫᱷᱟᱣ ᱛᱮᱜᱮ᱾ ᱠᱟᱨᱚᱱ ᱫᱚ ᱦᱩᱭᱩᱜ ᱠᱟᱱᱟ ᱦᱟᱱᱟ ᱱᱚᱣᱟ ᱠᱟᱹᱢᱤ ᱛᱟᱞᱮ, ᱤᱱᱟᱹ ᱦᱚᱛᱮᱡ ᱛᱮ ᱫᱤᱱ ᱦᱤᱞᱳᱜ ᱫᱚ ᱵᱟᱡᱟᱨ ᱪᱟᱞᱟᱣ ᱥᱚᱢᱵᱷᱚᱵ ᱵᱟᱝ ᱠᱟᱱᱟ᱾ ᱟᱞᱮ ᱫᱚ ᱢᱤᱫ ᱫᱷᱟᱣ ᱛᱮᱜᱮ ᱞᱮ ᱦᱟᱛᱟᱣ ᱠᱟᱜᱼᱟ᱾ ᱟᱨ ᱱᱚᱜᱼᱚᱭ ᱵᱟᱵᱟ, ᱟᱡ ᱵᱟᱵᱟ ᱫᱚ ᱜᱟᱡᱚᱨ ᱡᱚᱢᱮ ᱞᱟᱜᱟᱣ ᱠᱟᱱᱟ, ᱫᱟᱠᱟ ᱟᱹᱣᱨᱤ ᱡᱚᱢᱟᱭ, ᱡᱚᱢ ᱠᱟᱛᱮ ᱵᱟᱭ ᱪᱟᱞᱟᱣ ᱠᱟᱱᱟ, ᱫᱟᱠᱟ ᱡᱚᱢ ᱠᱟᱛᱮ ᱫᱚ᱾ ᱟᱨ ᱚᱱᱟ ᱠᱚᱜᱮ ᱱᱚᱜᱼᱚᱭ ᱤᱧ ᱵᱟᱜᱟᱣ ᱠᱮᱫᱟ, ᱵᱚᱥᱛᱟ ᱛᱮ ᱦᱟᱛᱟᱣ ᱟᱹᱜᱩ ᱠᱮᱫᱟᱭ, ᱠᱟᱨᱚᱱ ᱫᱚ ᱱᱤᱭᱟᱹ ᱫᱷᱟᱣ ᱫᱚ ᱟᱹᱞᱩ ᱪᱟᱵᱟ ᱞᱮᱱ ᱛᱟᱞᱮᱭᱟ, ᱤᱱᱟᱹ ᱦᱚᱛᱮᱡ ᱛᱮ ᱟᱹᱞᱩᱭ ᱦᱟᱛᱟᱣ ᱟᱹᱜᱩ ᱠᱟᱫᱟ᱾ ᱟᱨ ᱠᱩᱞᱤᱧ ᱠᱟᱱᱟᱭ, "ᱱᱚᱣᱟ ᱫᱚ ᱪᱮᱫ ᱟᱹᱞᱩ ᱠᱟᱱᱟ, ᱡᱳᱛᱤ ᱟᱹᱞᱩ ᱥᱮ ᱯᱳᱠᱨᱟᱡᱽ ᱟᱹᱞᱩ?" ᱯᱳᱠᱨᱟᱡᱽ ᱟᱹᱞᱩ ᱫᱚ ᱟᱨᱠᱤ ᱪᱷᱟᱞ ᱪᱷᱟᱲᱟᱜᱼᱟ, ᱟᱨ ᱡᱳᱛᱤ ᱟᱹᱞᱩ ᱫᱚ ᱵᱟᱝ ᱪᱷᱟᱲᱟᱜᱼᱟ, ᱤᱱᱟᱹᱜᱮ ᱠᱩᱞᱤᱧ ᱠᱟᱱᱟᱭ᱾ ᱟᱫᱚᱧ ᱞᱟᱹᱭᱫᱟ, "ᱵᱟᱹᱧ ᱵᱩᱡᱽ ᱫᱟᱲᱮᱭᱟᱜ ᱠᱟᱱᱟ, ᱯᱳᱠᱨᱟᱡᱽ ᱠᱟᱱ ᱪᱚ ᱡᱳᱛᱤ ᱠᱟᱱ ᱪᱚ, ᱪᱷᱟᱞ ᱫᱚ ᱢᱟᱱᱮ ᱮᱢᱱᱤ ᱛᱮᱜᱮ ᱱᱟᱣᱟ ᱟᱹᱞᱩ ᱫᱚ ᱠᱟᱹᱴᱤᱡ ᱫᱚ ᱪᱷᱟᱞ ᱪᱷᱟᱲᱟᱜ ᱜᱮᱭᱟ, ᱟᱨ ᱡᱟᱦᱟᱸ ᱯᱳᱠᱨᱟᱡᱽ ᱚᱱᱟ ᱫᱚ ᱛᱟᱲᱟ ᱛᱚᱲᱟ ᱪᱷᱟᱞ ᱪᱷᱟᱲᱟᱜᱼᱟ, ᱱᱚᱣᱟ ᱫᱚ ᱩᱱᱟᱹᱜ ᱫᱚ ᱵᱟᱝ ᱪᱷᱟᱲᱟᱜ ᱠᱟᱱᱟ᱾" ᱟᱫᱚᱧ ᱢᱮᱛᱟᱭ ᱠᱟᱱᱟ, "ᱡᱳᱛᱤ ᱟᱹᱞᱩ ᱠᱟᱱ ᱜᱮᱭᱟ᱾" ᱟᱨ ᱤᱧ ᱦᱚᱸ ᱢᱚᱴᱚᱨ ᱡᱚᱢᱤᱧ ᱞᱟᱜᱟᱣ ᱠᱟᱱᱟ᱾ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱤᱧᱟᱹᱜ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱩᱱᱠᱩ ᱦᱚᱸ ᱥᱟᱵᱥᱠᱨᱟᱭᱤᱵ ᱠᱟᱹᱛᱤᱧ ᱯᱮ᱾